ᱵᱟᱝ ᱵᱤᱰᱟᱹᱣ ᱟᱠᱟᱱ ᱡᱤᱭᱚᱱ ᱫᱚ ᱵᱟᱧᱪᱟᱣ ᱛᱟᱦᱮᱸ ᱨᱮᱱᱟᱜ ᱡᱳᱜᱽᱜᱚ ᱫᱚ ᱵᱟᱝ ᱠᱟᱱᱟ᱾ ᱟᱢ, ᱟᱢ ᱟᱢᱛᱮ ᱯᱟᱱᱛᱮ ᱧᱟᱢ ᱞᱟᱹᱜᱤᱫ ᱛᱮ ᱟᱢ ᱤᱫᱤ ᱠᱟᱛᱮ ᱩᱭᱦᱟᱹᱨ ᱢᱮ᱾ ᱢᱤᱫᱴᱟᱝ ᱥᱚᱛ ᱢᱟᱹᱱᱢᱤ ᱪᱟᱸᱫᱚ ᱵᱚᱸᱜᱟᱣᱟᱜ ᱡᱷᱚᱛᱚ ᱠᱷᱚᱱᱟᱜ ᱞᱟᱹᱴᱩ ᱠᱟᱹᱢᱤ ᱠᱟᱱ ᱛᱟᱭᱟ᱾ ᱥᱟᱹᱨᱤ ᱜᱮᱭᱟᱱ ᱫᱚ ᱱᱚᱣᱟ ᱵᱟᱰᱟᱭ ᱵᱷᱤᱛᱨᱤ ᱨᱮ ᱢᱮᱱᱟᱜᱼᱟ, ᱟᱢ ᱫᱚ ᱪᱮᱫ ᱦᱚᱸ ᱜᱮ ᱵᱟᱢ ᱵᱟᱰᱟᱭᱟ᱾ ᱤᱧ ᱚᱠᱚᱭ ᱦᱚᱸ ᱪᱮᱫ ᱦᱚᱸ ᱵᱟᱹᱧ ᱥᱤᱠᱷᱟᱹᱣ ᱫᱟᱲᱮᱭᱟᱠᱚᱣᱟ, ᱢᱮᱱᱠᱷᱟᱱ ᱟᱠᱚ ᱞᱟᱹᱜᱤᱫ ᱩᱭᱦᱟᱹᱨ ᱛᱤᱧ ᱵᱚᱰᱮ ᱦᱚᱪᱚ ᱫᱟᱲᱮᱭᱟᱠᱚᱣᱟ᱾ ᱜᱮᱭᱟᱱ ᱫᱚ ᱦᱟᱦᱟᱲᱟᱜ ᱠᱷᱚᱱ ᱜᱮ ᱮᱛᱚᱦᱚᱵ ᱟᱠᱟᱱᱟ᱾ ᱮᱠᱮᱱ ᱢᱤᱫᱴᱟᱝ ᱜᱮ ᱱᱟᱯᱟᱭ, ᱚᱱᱟ ᱫᱚ ᱠᱟᱱᱟ ᱜᱮᱭᱟᱱ, ᱟᱨ ᱢᱤᱫᱴᱟᱝ ᱜᱮ ᱵᱟᱹᱲᱤᱡ, ᱚᱱᱟ ᱫᱚ ᱠᱟᱱᱟ ᱜᱮᱭᱟᱱ ᱵᱟᱝ ᱛᱟᱦᱮᱱ᱾ ᱮᱠᱢᱟᱛᱨᱚ ᱯᱨᱚᱠᱨᱤᱛᱚ ᱜᱮᱭᱟᱱ ᱫᱚ ᱦᱩᱭᱩᱜ ᱠᱟᱱᱟ ᱟᱢ ᱪᱮᱫ ᱦᱚᱸ ᱵᱟᱢ ᱵᱟᱰᱟᱭᱟ, ᱚᱱᱟ ᱵᱟᱰᱟᱭ᱾ ᱡᱩᱫᱤ ᱟᱢ ᱫᱷᱟᱹᱨᱛᱤ ᱞᱟᱲᱟᱣ ᱥᱟᱱᱟᱭᱮᱫ ᱢᱮᱭᱟ, ᱟᱢ ᱢᱟᱲᱟᱝ ᱞᱟᱲᱟᱣ ᱛᱮ ᱯᱟᱲᱟᱣ ᱟᱢᱟ᱾ ᱟᱢ, ᱟᱢ ᱟᱢᱛᱮ ᱵᱟᱰᱟᱭᱚᱜ ᱢᱮ᱾ ᱫᱟᱲᱮᱭᱟᱱ ᱢᱚᱱᱮ ᱫᱷᱟᱨᱚᱱᱟ ᱤᱫᱤ ᱠᱟᱛᱮ ᱟᱞᱳᱪᱚᱱᱟᱭᱟ, ᱮᱵᱷᱟᱨᱮᱡᱽ ᱥᱮ ᱢᱟᱹᱡᱷᱟᱹᱨᱤ ᱢᱚᱱᱮ ᱜᱷᱚᱴᱚᱱᱟ ᱤᱫᱤ ᱠᱟᱛᱮ ᱟᱞᱳᱪᱚᱱᱟᱭᱟ, ᱟᱨ ᱫᱩᱨᱵᱚᱞ ᱢᱚᱱᱮ ᱢᱟᱹᱱᱢᱤ ᱤᱫᱤ ᱠᱟᱛᱮᱭ ᱟᱞᱳᱪᱚᱱᱟᱭᱟ᱾ ᱟᱢ, ᱟᱢ ᱛᱟᱦᱮᱱ ᱜᱮ ᱦᱩᱭᱟᱢᱟ᱾ ᱱᱚᱣᱟ ᱫᱩᱱᱤᱭᱟᱹ ᱨᱮ ᱢᱟᱹᱱ ᱥᱚᱱᱢᱟᱱ ᱟᱛᱮ ᱵᱟᱧᱪᱟᱣ ᱛᱟᱦᱮᱸ ᱨᱮᱱᱟᱜ ᱡᱷᱚᱛᱚ ᱠᱷᱚᱱᱟᱜ ᱢᱟᱨᱟᱝ ᱩᱯᱟᱹᱭ ᱫᱚ ᱦᱩᱭᱩᱜ ᱠᱟᱱᱟ, ᱟᱵᱚ ᱡᱟᱦᱟᱸ ᱢᱮᱱ ᱠᱟᱛᱮ ᱵᱚᱱ ᱵᱟᱦᱱᱟᱭᱮᱫᱟ, ᱚᱱᱟ ᱦᱩᱭᱩᱜ ᱢᱮ᱾ ᱡᱤᱵᱚᱱ ᱡᱟᱯᱚᱱ ᱫᱚ ᱜᱩᱨᱩᱛᱛᱚ ᱫᱚ ᱵᱟᱝ ᱠᱟᱱᱟ, ᱛᱚᱵᱮ ᱠᱷᱟᱱ ᱥᱚᱴᱷᱤᱠ ᱵᱷᱟᱵᱽᱛᱮ ᱡᱤᱵᱚᱱ ᱡᱟᱯᱚᱱ ᱫᱚ ᱜᱩᱨᱩᱛᱛᱚᱯᱩᱨᱱᱚ ᱠᱟᱱ ᱜᱮᱭᱟ᱾ ᱤᱧᱤᱧ ᱵᱟᱰᱟᱭᱟ ᱡᱮ ᱤᱧᱤᱧ ᱵᱩᱫᱽᱫᱷᱤᱢᱟᱱ ᱜᱮᱭᱟ, ᱪᱮᱫᱟᱜ ᱥᱮ ᱤᱧᱤᱧ ᱵᱟᱰᱟᱭᱟ ᱤᱧ ᱫᱚ ᱪᱮᱫ ᱦᱚᱸ ᱵᱟᱹᱧ ᱵᱟᱰᱟᱭᱟ᱾ ᱡᱩᱠᱛᱤ ᱥᱚᱝᱜᱚᱛᱚ ᱟᱞᱳᱪᱚᱱᱟ ᱦᱤᱨᱠᱟᱹᱣᱟᱜ ᱠᱷᱚᱱ ᱢᱟᱨᱟᱝ ᱠᱷᱟᱨᱟᱯ ᱫᱚ ᱟᱫᱚ ᱵᱟᱹᱱᱩᱜ ᱟᱱᱟᱝ᱾ ᱟᱢᱟᱜ ᱥᱩᱢᱩᱱ ᱜᱮ ᱫᱟᱢᱟᱱ ᱪᱤᱡᱽ ᱢᱮᱱᱛᱮ ᱵᱤᱵᱮᱪᱚᱱᱟᱭ ᱢᱮ, ᱡᱟᱦᱟᱸ ᱟᱢ ᱴᱷᱮᱱ ᱛᱟᱦᱮᱸ ᱫᱟᱲᱮᱭᱟᱜᱼᱟ᱾ ᱡᱩᱫᱤ ᱢᱤᱫᱴᱟᱝ ᱢᱟᱹᱱᱢᱤ ᱟᱭᱟᱜ ᱞᱮᱞᱦᱟ ᱠᱷᱚᱱ ᱟᱡ ᱮ ᱵᱟᱧᱪᱟᱣ ᱫᱟᱲᱮᱭᱟᱜᱼᱟ, ᱩᱱᱤ ᱫᱚᱭ ᱡᱤᱛᱠᱟᱹᱨᱚᱜ ᱜᱮᱭᱟ᱾ ᱢᱤᱫᱴᱟᱝ ᱢᱩᱨᱠᱷᱚ ᱵᱮᱠᱛᱤ ᱩᱱᱤ ᱜᱮ ᱡᱟᱦᱟᱸᱭ ᱵᱟᱝ ᱮ ᱵᱟᱰᱟᱭᱟ, ᱮᱱᱦᱚᱸ ᱚᱱᱟ ᱤᱫᱤ ᱠᱟᱛᱮ ᱠᱩᱠᱞᱤ ᱵᱟᱝ ᱮ ᱨᱟᱠᱟᱵᱟ᱾ ᱟᱵᱚ ᱟᱨᱦᱚᱸ ᱱᱟᱯᱟᱭ ᱞᱮᱠᱟ ᱨᱤᱠᱟᱹ ᱠᱷᱟᱹᱛᱤᱨ ᱱᱟᱯᱟᱭ ᱞᱮᱠᱟ ᱵᱟᱝ ᱵᱚᱱ ᱵᱟᱧᱪᱟᱣ ᱫᱟᱲᱮᱭᱟᱜ ᱠᱟᱱᱟ᱾ ᱢᱤᱫᱴᱟᱝ ᱵᱟᱝ ᱵᱤᱰᱟᱹᱣᱟᱱ ᱡᱤᱭᱚᱱ ᱢᱤᱫᱴᱟᱝ ᱢᱟᱹᱱᱢᱤ ᱞᱟᱹᱜᱤᱫ ᱛᱮ ᱵᱟᱧᱪᱟᱣ ᱛᱟᱦᱮᱸ ᱨᱮᱱᱟᱜ ᱡᱳᱜᱽᱜᱚ ᱫᱚ ᱵᱟᱝ ᱠᱟᱱᱟ᱾ ᱮᱠᱢᱟᱛᱨᱚ ᱯᱨᱚᱠᱨᱤᱛᱚ ᱜᱮᱭᱟᱱ ᱫᱚ ᱦᱩᱭᱩᱜ ᱠᱟᱱᱟ ᱟᱢ ᱪᱮᱫ ᱦᱚᱸ ᱵᱟᱢ ᱵᱟᱰᱟᱭᱟ, ᱚᱱᱟ ᱵᱟᱰᱟᱭ᱾ ᱡᱟᱦᱟᱸᱭ ᱵᱮᱠᱛᱤ ᱜᱩᱡᱩᱜ ᱮ ᱛᱮᱭᱟᱨ ᱫᱟᱲᱮᱭᱟᱜᱼᱟ, ᱩᱱᱤ ᱵᱮᱠᱛᱤ ᱵᱟᱧᱪᱟᱣ ᱛᱟᱦᱮᱸ ᱫᱟᱲᱮᱭᱟᱜᱼᱟ᱾ ᱢᱤᱫᱴᱟᱝ ᱠᱩᱠᱞᱤ ᱵᱩᱡᱷᱟᱹᱣ ᱛᱤᱭᱳᱜ ᱫᱚ ᱟᱫᱷᱟ ᱛᱮᱞᱟ ᱠᱟᱱᱟ᱾ ᱛᱚᱫᱚᱱᱛᱚ ᱵᱟᱝᱠᱷᱟᱱ ᱡᱤᱭᱚᱱ ᱵᱟᱧᱪᱟᱣ ᱛᱟᱦᱮᱸ ᱨᱮᱱᱟᱜ ᱡᱳᱜᱽᱜᱚ ᱫᱚ ᱵᱟᱝ ᱠᱟᱱᱟ᱾ ᱡᱚᱛᱚ ᱠᱷᱚᱱᱟᱜ ᱢᱟᱨᱟᱝ ᱥᱚᱢᱯᱚᱫ ᱫᱚ ᱦᱩᱭᱩᱜ ᱠᱟᱱᱟ ᱚᱞᱯᱚ ᱛᱮ ᱥᱚᱱᱛᱩᱥᱴᱚ ᱛᱟᱦᱮᱱ᱾ ᱡᱚᱛᱚ ᱠᱷᱚᱱᱟᱜ ᱜᱩᱨᱩᱛᱛᱚᱯᱩᱨᱱᱚ ᱡᱤᱱᱤᱥ ᱫᱚ ᱦᱩᱭᱩᱜ ᱠᱟᱱᱟ ᱵᱟᱧᱪᱟᱣ ᱛᱟᱦᱮᱱ ᱫᱚ ᱵᱟᱝ, ᱵᱚᱨᱚᱱ ᱱᱟᱯᱟᱭ ᱞᱮᱠᱟ ᱵᱟᱧᱪᱟᱣ ᱛᱟᱦᱮᱱ᱾ ᱫᱷᱚᱱ ᱥᱚᱢᱯᱚᱫ ᱫᱚ ᱵᱤᱥᱟᱞ ᱥᱚᱢᱯᱚᱫ ᱛᱟᱦᱮᱱ ᱫᱚ ᱵᱟᱝ ᱠᱟᱱᱟ, ᱵᱚᱨᱚᱱ ᱚᱞᱯᱚ ᱠᱤᱪᱷᱩ ᱪᱟᱦᱤᱫᱟ ᱛᱟᱦᱮᱱ᱾ ᱯᱷᱩᱨᱜᱟᱹᱞ ᱫᱚ ᱱᱚᱝᱠᱟᱱ ᱪᱤᱡᱽ ᱠᱟᱱᱟ, ᱡᱟᱦᱟᱸ ᱱᱟᱯᱟᱭ ᱜᱩᱱ ᱵᱮᱜᱚᱨ ᱧᱟᱢ ᱫᱚ ᱥᱚᱢᱵᱷᱚᱵ ᱵᱟᱝ ᱠᱟᱱᱟ᱾ ᱢᱤᱫᱴᱟᱝ ᱢᱟᱹᱱᱢᱤᱭᱟᱜ ᱟᱥᱚᱞ ᱥᱚᱢᱯᱚᱫ ᱫᱚ ᱦᱩᱭᱩᱜ ᱠᱟᱱᱟ ᱫᱷᱟᱹᱨᱛᱤ ᱨᱮ ᱟᱡ ᱡᱟᱦᱟᱸᱭ ᱠᱚᱨᱟᱣᱟ ᱚᱱᱟ᱾ ᱟᱢ ᱟᱢᱛᱮ ᱵᱟᱰᱟᱭᱚᱜ ᱢᱮ, ᱛᱚᱵᱮ ᱮᱱᱟ ᱢᱚᱦᱟᱵᱤᱥᱥᱚ ᱟᱨ ᱫᱮᱵᱚᱛᱟ ᱠᱚᱢ ᱵᱟᱰᱟᱭ ᱫᱟᱲᱮᱭᱟᱠᱚᱣᱟ᱾ ᱡᱟᱦᱟᱸᱭ ᱟᱡ ᱴᱷᱮᱱ ᱡᱟᱦᱟᱸ ᱢᱮᱱᱟᱜᱼᱟ, ᱮᱱᱦᱚᱸ ᱩᱱᱤ ᱥᱚᱱᱛᱩᱥᱴᱚ ᱵᱟᱹᱱᱩᱭᱟ, ᱩᱱᱤ ᱫᱚ ᱡᱟᱦᱟᱸᱭ ᱯᱟᱱᱛᱮᱭᱮᱫᱟ, ᱚᱱᱟ ᱧᱟᱢ ᱠᱟᱛᱮ ᱨᱮᱦᱚᱸ ᱥᱚᱱᱛᱩᱥᱴᱚ ᱵᱟᱝ ᱮ ᱛᱟᱦᱮᱱᱟ᱾ ᱢᱚᱱᱮ ᱜᱮ ᱥᱟᱱᱟᱢᱟᱜ᱾ ᱟᱢ ᱡᱟᱦᱟᱸᱢ ᱩᱭᱦᱟᱹᱨᱟ, ᱟᱢ ᱩᱱᱤ ᱜᱮᱢ ᱛᱮᱭᱟᱨᱚᱜᱼᱟ᱾ ᱟᱢ ᱟᱢᱛᱮ ᱮᱲᱮᱜ ᱠᱷᱚᱱ ᱟᱫᱚ ᱥᱚᱦᱚᱡ ᱫᱚ ᱵᱟᱹᱱᱩᱜ ᱟᱱ ᱜᱮᱭᱟ᱾ ᱤᱧ ᱮᱛᱷᱮᱱᱤᱭᱚ ᱥᱮ ᱜᱨᱤᱠ ᱫᱩᱧ ᱵᱟᱝ ᱠᱟᱱᱟ, ᱵᱚᱨᱚᱱ ᱤᱧ ᱫᱚ ᱵᱤᱥᱥᱚ ᱨᱮᱱ ᱱᱟᱜᱚᱨᱤᱠ ᱠᱟᱹᱱᱟᱹᱧ᱾ ᱡᱤᱭᱚᱱ ᱫᱚ ᱵᱟᱝ, ᱵᱚᱨᱚᱱ ᱱᱟᱯᱟᱭ ᱡᱤᱭᱚᱱ ᱜᱮ ᱯᱩᱭᱞᱩ ᱛᱮ ᱜᱚᱱᱚᱝ ᱮᱢ ᱞᱟᱹᱠᱛᱤ ᱠᱟᱱᱟ᱾ ᱱᱟᱯᱟᱭ ᱞᱮᱠᱟᱛᱮ ᱵᱟᱧᱪᱟᱣ ᱛᱟᱦᱮᱱ ᱫᱚ ᱥᱚᱦᱚᱡ ᱫᱚ ᱵᱟᱝ ᱠᱟᱱᱟ, ᱢᱮᱱᱠᱷᱟᱱ ᱠᱚᱴᱷᱤᱱ ᱵᱷᱟᱵᱽᱛᱮ ᱵᱟᱧᱪᱟᱣ ᱛᱟᱦᱮᱱ ᱫᱚ ᱟᱨᱦᱚᱸ ᱠᱚᱴᱷᱤᱱᱟ᱾ ᱟᱵᱚ ᱡᱟᱦᱟᱸ ᱵᱚᱱ ᱩᱭᱦᱟᱹᱨᱟ, ᱚᱱᱟ ᱜᱮ ᱦᱩᱭᱩᱜᱼᱟ᱾ ᱟᱵᱚᱣᱟᱜ ᱥᱟᱱᱟᱢ, ᱟᱵᱚᱣᱟᱜ ᱩᱭᱦᱟᱹᱨ ᱵᱷᱟᱵᱽᱱᱟ ᱠᱷᱚᱱ ᱜᱮ ᱛᱮᱭᱟᱨ ᱟᱠᱟᱱᱟ᱾ ᱟᱵᱚᱣᱟᱜ ᱩᱭᱦᱟᱹᱨ ᱵᱷᱟᱵᱽᱱᱟ ᱛᱮᱜᱮ ᱟᱵᱚᱣᱟᱜ ᱫᱷᱟᱹᱨᱛᱤ ᱵᱚᱱ ᱛᱮᱭᱟᱨᱟ᱾ ᱠᱚᱠᱞᱚ ᱥᱮ ᱢᱩᱨᱠᱷᱚ ᱵᱮᱜᱚᱨ ᱠᱷᱟᱨᱟᱯ ᱫᱚ ᱟᱫᱚ ᱪᱮᱫ ᱜᱮ ᱵᱟᱹᱱᱩᱜ ᱟᱱᱟᱝ᱾ ᱧᱩᱛᱩᱢ ᱦᱟᱛᱟᱣ ᱨᱮᱱᱟᱜ ᱢᱤᱫᱴᱟᱝ ᱜᱮ ᱩᱯᱟᱹᱭ, ᱡᱟᱦᱟᱸ ᱜᱮᱢ ᱧᱮᱞ ᱧᱟᱢᱟ, ᱚᱱᱟ ᱦᱩᱭᱩᱜ ᱨᱮᱱᱟᱜ ᱨᱤᱠᱟᱹᱭ ᱢᱮ᱾ ᱮᱠᱢᱟᱛᱨᱚ ᱯᱨᱚᱠᱨᱤᱛᱚ ᱜᱮᱭᱟᱱ ᱫᱚ ᱦᱩᱭᱩᱜ ᱠᱟᱱᱟ ᱟᱢ ᱪᱮᱫ ᱦᱚᱸ ᱵᱟᱢ ᱵᱟᱰᱟᱭᱟ ᱟᱨ ᱚᱱᱟ ᱵᱟᱰᱟᱭ᱾ ᱦᱩᱰᱤᱧ ᱢᱚᱱᱮ ᱥᱟᱨᱟ ᱜᱷᱟᱹᱲᱤ ᱢᱚᱦᱟᱱ ᱢᱚᱱᱮ ᱫᱚᱭ ᱵᱚᱛᱚᱨᱟᱭ ᱜᱮᱭᱟ᱾ ᱡᱟᱦᱟᱸᱭᱟᱜ ᱵᱟᱧᱪᱟᱣ ᱛᱟᱦᱮᱸ ᱨᱮᱱᱟᱜ ᱠᱟᱨᱚᱱ ᱢᱮᱱᱟᱜᱼᱟ, ᱩᱱᱤ ᱫᱚ ᱯᱨᱟᱭ ᱡᱟᱦᱟᱸ ᱞᱮᱠᱟ ᱠᱟᱛᱮ ᱥᱚᱡᱽᱡᱚ ᱠᱟᱛᱮᱭ ᱛᱟᱦᱮᱸ ᱫᱟᱲᱮᱭᱟᱜᱼᱟ᱾ ᱜᱩᱡᱩᱜ ᱫᱚ ᱡᱤᱭᱚᱱ ᱨᱮᱱᱟᱜ ᱠᱷᱚᱛᱤ ᱫᱚ ᱵᱟᱝ ᱠᱟᱱᱟ᱾ ᱡᱚᱛᱚ ᱠᱷᱚᱱᱟᱜ ᱢᱟᱨᱟᱝ ᱠᱷᱚᱛᱤ ᱫᱚ ᱦᱩᱭᱩᱜ ᱠᱟᱱᱟ ᱡᱟᱦᱟᱸᱭ ᱵᱟᱧᱪᱟᱣ ᱛᱟᱦᱮᱱ ᱛᱮ ᱟᱭᱟᱜ ᱚᱱᱛᱚᱨ ᱵᱷᱤᱛᱤᱨ ᱨᱮᱭ ᱜᱩᱡᱩᱜᱼᱟ᱾ ᱫᱩᱞᱟᱹᱲ ᱜᱮ ᱦᱩᱭᱩᱜ ᱠᱟᱱᱟ ᱮᱠᱢᱟᱛᱨᱚ ᱤᱱᱵᱷᱮᱥᱴᱢᱮᱱᱴ, ᱡᱟᱦᱟᱸ ᱫᱚ ᱛᱤᱥ ᱦᱚᱸ ᱵᱟᱝ ᱮ ᱵᱮᱨᱛᱷᱚᱜᱼᱟ᱾ ᱡᱟᱦᱟᱸᱭ ᱱᱟᱯᱟᱭ ᱥᱟᱨᱵᱷᱮᱱᱴ ᱵᱟᱝ ᱮ ᱦᱩᱭ ᱫᱟᱲᱮᱭᱟᱜᱼᱟ, ᱩᱱᱤ ᱫᱚ ᱱᱟᱯᱟᱭ ᱢᱟᱥᱴᱟᱨ ᱫᱚ ᱵᱟᱭ ᱦᱩᱭ ᱫᱟᱲᱮᱭᱟᱜᱼᱟ᱾ ᱢᱤᱫᱴᱟᱝ ᱢᱟᱹᱱᱢᱤ ᱞᱟᱹᱜᱤᱫ ᱛᱮ ᱵᱟᱝ ᱵᱤᱰᱟᱹᱣ ᱟᱠᱟᱱ ᱡᱤᱭᱚᱱ ᱫᱚ ᱵᱟᱧᱪᱟᱣ ᱛᱟᱦᱮᱸ ᱨᱮᱱᱟᱜ ᱡᱳᱜᱽᱜᱚ ᱫᱚ ᱵᱟᱝ ᱠᱟᱱᱟ᱾ ᱡᱩᱠᱛᱤ ᱥᱚᱝᱜᱚᱛᱚ ᱟᱞᱳᱪᱚᱱᱟ ᱦᱤᱨᱠᱟᱹ ᱠᱷᱚᱱᱟᱝ ᱢᱟᱨᱟᱝ ᱵᱟᱹᱲᱤᱡ ᱫᱚ ᱟᱫᱚ ᱪᱮᱫ ᱜᱮ ᱵᱟᱝ ᱦᱩᱭ ᱫᱟᱲᱮ ᱠᱚᱜᱼᱟ᱾ ᱡᱟᱦᱟᱸᱭ ᱵᱮᱠᱛᱤ ᱫᱩᱱᱤᱭᱟᱹ ᱞᱟᱲᱟᱣ ᱨᱮᱱᱟᱜ ᱮ ᱨᱤᱠᱟᱹᱭᱮᱫ ᱠᱷᱟᱱ, ᱟᱡ ᱜᱮ ᱢᱟᱲᱟᱝ ᱞᱟᱲᱟᱣ ᱛᱮ ᱯᱟᱲᱟᱣᱟᱭᱟ᱾ ᱜᱮᱭᱟᱱ ᱪᱮᱛᱟᱱ ᱨᱮ ᱡᱟᱦᱟᱸᱭᱟᱜ ᱡᱟᱹᱥᱛᱤ ᱟᱹᱭᱫᱟᱹᱨ ᱢᱮᱱᱟᱜᱼᱟ, ᱩᱱᱤ ᱜᱮ ᱡᱟᱹᱥᱛᱤ ᱠᱩᱠᱞᱤ ᱫᱚᱭ ᱠᱩᱠᱞᱤ ᱫᱟᱲᱮᱭᱟᱜᱼᱟ᱾ ᱟᱵᱚ ᱟᱨᱦᱚᱸ ᱱᱟᱯᱟᱭ ᱦᱩᱭᱩᱜ ᱨᱤᱠᱟᱹ ᱠᱷᱟᱹᱛᱤᱨ ᱱᱟᱯᱟᱭ ᱞᱮᱠᱟᱜᱮ ᱵᱟᱝᱵᱚᱱ ᱵᱟᱧᱪᱟᱣ ᱫᱟᱲᱮᱭᱟᱜ ᱠᱟᱱᱟ᱾ ᱟᱢ ᱞᱮᱠᱟ ᱨᱚᱲ ᱠᱟᱛᱮ ᱵᱟᱧᱪᱟᱣ ᱛᱟᱦᱮᱸ ᱠᱷᱚᱱᱟᱝ ᱫᱚ ᱤᱧ ᱞᱮᱠᱟ ᱨᱚᱲ ᱠᱟᱛᱮ ᱜᱩᱡᱩᱜ ᱜᱮ ᱱᱟᱯᱟᱭ ᱛᱤᱧᱟᱹ᱾ ᱡᱚᱛᱚ ᱠᱷᱚᱱᱟᱜ ᱢᱟᱨᱟᱝ ᱥᱚᱢᱯᱚᱫ ᱫᱚ ᱦᱩᱭᱩᱜ ᱠᱟᱱᱟ ᱚᱞᱯᱚ ᱛᱮ ᱟᱢ ᱥᱚᱱᱛᱩᱥᱴᱚ ᱛᱟᱦᱮᱱ᱾ ᱫᱷᱚᱱ ᱥᱚᱢᱯᱚᱫ ᱫᱚ ᱵᱤᱥᱟᱞ ᱥᱚᱢᱯᱚᱫ ᱫᱚ ᱵᱟᱝ ᱠᱟᱱᱟ, ᱵᱚᱨᱚᱱ ᱱᱟᱥᱮ ᱠᱤᱪᱷᱩ ᱪᱟᱦᱤᱫᱟ ᱛᱟᱦᱮᱱ᱾ ᱡᱤᱵᱚᱱ ᱡᱟᱯᱚᱱ ᱫᱚ ᱜᱩᱨᱩᱛᱛᱚ ᱫᱚ ᱵᱟᱝ ᱠᱟᱱᱟ, ᱵᱚᱨᱚᱱ ᱥᱚᱴᱷᱤᱠ ᱵᱷᱟᱵᱽᱛᱮ ᱡᱤᱵᱚᱱ ᱡᱟᱯᱚᱱ ᱫᱚ ᱜᱩᱨᱩᱛᱛᱚᱯᱩᱨᱱᱚ ᱠᱟᱱᱟ᱾ ᱢᱟᱹᱱᱢᱤ ᱮᱴᱟᱜ ᱦᱚᱲᱟᱜ ᱢᱚᱨᱡᱟᱫᱟ ᱠᱷᱚᱱ ᱱᱤᱡᱮᱨᱟᱜ ᱢᱚᱨᱡᱟᱫᱟ ᱟᱨ ᱥᱚᱱᱢᱟᱱ ᱤᱫᱤ ᱠᱟᱛᱮ ᱡᱟᱹᱥᱛᱤ ᱠᱚ ᱪᱤᱱᱛᱟᱹᱭᱟ᱾ ᱢᱤᱢᱤᱫ ᱜᱚᱴᱟᱝ ᱠᱟᱹᱢᱤ ᱨᱮᱱᱟᱜ ᱮᱛᱚᱦᱚᱵ ᱟᱢᱟᱜ ᱤᱪᱪᱷᱟᱹ ᱵᱷᱤᱛᱤᱨ ᱨᱮᱜᱮ ᱢᱮᱱᱟᱜᱼᱟ᱾ ᱤᱪᱪᱷᱟᱹ ᱵᱟᱝ ᱛᱟᱦᱮᱱ ᱠᱷᱟᱱ ᱪᱮᱫ ᱦᱚᱸ ᱠᱚᱨᱟᱣ ᱵᱟᱝ ᱥᱚᱢᱵᱷᱚᱵ ᱠᱟᱱᱟ᱾ ᱤᱧ ᱫᱚ ᱠᱷᱟᱹᱞᱤᱧ ᱵᱟᱰᱟᱭᱟ, ᱤᱧ ᱫᱚ ᱪᱮᱫ ᱦᱚᱸ ᱵᱟᱹᱧ ᱵᱟᱰᱟᱭᱟ᱾ ᱥᱤᱠᱷᱱᱟᱹᱛ ᱨᱮᱱᱟᱜ ᱡᱷᱚᱛᱚ ᱠᱷᱚᱱᱟᱜ ᱢᱟᱨᱟᱝ ᱩᱯᱟᱹᱭ ᱫᱚ ᱦᱩᱭᱩᱜ ᱠᱟᱱᱟ ᱥᱤᱠᱷᱟᱹᱣ᱾ ᱢᱤᱫᱴᱟᱝ ᱠᱩᱠᱞᱤ ᱵᱟᱨ ᱵᱟᱨ ᱠᱩᱠᱞᱤ ᱛᱟᱞᱟᱨᱮ ᱪᱮᱫ ᱠᱷᱚᱛᱤ ᱫᱚ ᱵᱟᱹᱱᱩᱜ ᱟᱱᱟᱝ, ᱛᱚᱵᱮ ᱥᱟᱹᱨᱤ ᱯᱟᱱᱛᱮ ᱩᱰᱩᱠ ᱞᱟᱹᱜᱤᱫ ᱛᱮ ᱦᱟᱞ ᱟᱲᱟᱜ ᱜᱤᱰᱤ ᱠᱟᱜ ᱨᱮᱫᱚ ᱠᱷᱚᱛᱤ ᱢᱮᱱᱟᱜᱼᱟ᱾ ᱡᱚᱛᱚ ᱠᱷᱚᱱᱟᱜ ᱜᱩᱨᱩᱛᱛᱚᱯᱩᱨᱱᱚ ᱵᱤᱥᱚᱭ ᱫᱚ ᱦᱩᱭᱩᱜ ᱠᱟᱱᱟ ᱵᱟᱧᱪᱟᱣ ᱛᱟᱦᱮᱱ ᱫᱚ ᱵᱟᱝ, ᱵᱚᱨᱚᱱ ᱱᱟᱯᱟᱭ ᱞᱮᱠᱟ ᱵᱟᱧᱪᱟᱣ ᱛᱟᱦᱮᱱ᱾ ᱠᱩᱠᱞᱤ ᱫᱚ ᱵᱟᱝ, ᱛᱮᱞᱟ ᱜᱮ ᱥᱟᱹᱨᱤ ᱫᱚᱭ ᱚᱴᱟᱜᱟ᱾ ᱱᱤᱡᱮᱛᱮ ᱱᱤᱡᱮᱨᱟᱜ ᱠᱷᱚᱛᱤ ᱠᱷᱚᱱᱟᱜ ᱫᱚ ᱥᱚᱦᱚᱡ ᱠᱟᱹᱢᱤ ᱫᱚ ᱵᱟᱹᱱᱩᱜ ᱟᱱᱟ᱾ ᱤᱧᱤᱧ ᱢᱚᱱᱮᱭᱟ ᱥᱟᱱᱟᱢ ᱦᱚᱲ ᱵᱟᱯᱞᱟ ᱫᱚ ᱞᱟᱹᱠᱛᱤ ᱠᱟᱱ ᱜᱮᱭᱟ᱾ ᱡᱩᱫᱤ ᱱᱟᱯᱟᱭ ᱵᱟᱹᱦᱩᱢ ᱧᱟᱢᱮᱭᱟ, ᱨᱟᱹᱥᱠᱟᱹ ᱦᱤᱡᱩᱜᱼᱟ, ᱟᱨ ᱡᱩᱫᱤ ᱱᱟᱯᱟᱭ ᱵᱟᱹᱦᱩ ᱵᱟᱢ ᱧᱟᱢᱮᱭᱟ, ᱮᱱᱠᱷᱟᱱ ᱡᱟᱹᱨᱩᱲ ᱟᱢ ᱫᱟᱨᱥᱚᱱᱤᱠ ᱫᱚ ᱮᱠᱟᱞᱮᱢ ᱵᱮᱱᱟᱜ ᱜᱮᱭᱟ᱾ ᱨᱮᱸᱜᱮᱡ ᱫᱚ ᱦᱩᱭᱩᱜ ᱠᱟᱱᱟ ᱥᱟᱹᱨᱤ ᱜᱚᱯᱚᱱ ᱫᱚᱦᱚ ᱨᱮᱱᱟᱜ ᱟᱸᱴ᱾ ᱟᱢᱟᱜ ᱥᱩᱱᱟᱢ ᱫᱚ ᱡᱷᱚᱛᱚ ᱠᱷᱚᱱᱟᱜ ᱠᱤᱥᱟᱹᱬ ᱫᱷᱚᱱ ᱦᱤᱥᱟᱹᱵ ᱛᱮ ᱩᱭᱦᱟᱹᱨ ᱢᱮ, ᱡᱟᱦᱟᱸ ᱫᱚ ᱟᱢᱮᱢ ᱫᱷᱟᱨᱚᱱᱟ ᱫᱟᱲᱮᱭᱟᱜᱼᱟ᱾ ᱢᱤᱫᱴᱟᱝ ᱞᱮᱞᱦᱟ ᱵᱮᱠᱛᱤ ᱫᱚ ᱩᱱᱤᱜᱮ ᱡᱟᱦᱟᱸ ᱵᱟᱭ ᱵᱟᱰᱟᱭᱟ, ᱮᱱᱦᱚᱸ ᱠᱩᱠᱞᱤ ᱵᱟᱝ ᱮ ᱫᱚᱦᱚᱭᱟ᱾ ᱡᱟᱦᱟᱸᱭ ᱜᱩᱡᱩᱜ ᱞᱟᱹᱜᱤᱫ ᱛᱮ ᱨᱮᱰᱤ ᱢᱮᱱᱟᱭᱟ, ᱩᱱᱤᱜᱮ ᱵᱟᱧᱪᱟᱣ ᱠᱟᱛᱮᱭ ᱛᱟᱦᱮᱸ ᱫᱟᱲᱮᱭᱟᱜᱼᱟ᱾ ᱥᱚᱛ ᱢᱟᱹᱱᱢᱤ ᱫᱚ ᱩᱱᱤᱜᱮ ᱠᱟᱱᱟᱭ, ᱡᱟᱦᱟᱸᱭ ᱥᱟᱹᱨᱤᱜᱮᱭ ᱥᱟᱹᱫᱷᱤᱱ ᱜᱮᱭᱟ᱾ ᱡᱟᱦᱟᱸᱭ ᱵᱮᱠᱛᱤ ᱡᱟᱦᱟᱸ ᱢᱮᱱᱟᱜᱼᱟ, ᱚᱱᱟᱛᱮ ᱥᱚᱱᱛᱩᱥᱴᱚ ᱵᱟᱹᱱᱩᱜ ᱜᱮᱭᱟ, ᱩᱱᱤ ᱡᱟᱦᱟᱸᱭ ᱠᱷᱚᱡᱟ, ᱚᱱᱟ ᱛᱮᱦᱚᱸ ᱥᱚᱱᱛᱩᱥᱴᱚ ᱵᱟᱝ ᱮ ᱛᱟᱦᱮᱱᱟ᱾ ᱢᱤᱫᱴᱟᱝ ᱠᱩᱠᱞᱤ ᱱᱟᱯᱟᱭ ᱞᱮᱠᱟ ᱵᱩᱡᱷᱟᱹᱣ ᱜᱮ ᱟᱫᱷᱟ ᱩᱛᱛᱚᱨ ᱠᱟᱱᱟ᱾ ᱟᱢᱟᱜ ᱵᱷᱚᱵᱤᱥᱥᱚᱛᱵᱟᱱᱤ ᱟᱢ ᱜᱮᱢ ᱠᱚᱨᱟᱣ ᱫᱟᱲᱮᱭᱟᱜᱼᱟ᱾ ᱫᱷᱚᱱ ᱥᱚᱢᱯᱚᱫ ᱫᱚ ᱵᱤᱥᱟᱞ ᱥᱚᱢᱯᱚᱫ ᱛᱟᱦᱮᱱ ᱫᱚ ᱵᱟᱝ ᱠᱟᱱᱟ, ᱵᱚᱨᱚᱱ ᱚᱞᱯᱚ ᱠᱤᱪᱷᱩ ᱪᱟᱦᱤᱫᱟ ᱛᱟᱦᱮᱱ᱾ ᱢᱚᱱᱮ ᱜᱮ ᱥᱟᱱᱟᱢᱟᱜ, ᱟᱢ ᱡᱟᱦᱟᱸᱢ ᱩᱭᱦᱟᱹᱨᱟ, ᱚᱱᱟ ᱜᱮ ᱦᱩᱭᱩᱜ ᱢᱮ᱾ ᱱᱚᱣᱟ ᱫᱷᱟᱹᱨᱛᱤ ᱨᱮ ᱥᱚᱱᱢᱟᱱ ᱥᱟᱶᱛᱮ ᱵᱟᱧᱪᱟᱣ ᱛᱟᱦᱮᱸ ᱨᱮᱱᱟᱜ ᱡᱚᱛᱚ ᱠᱷᱚᱱᱟᱜ ᱢᱟᱨᱟᱝ ᱩᱯᱟᱹᱭ ᱫᱚ ᱦᱩᱭᱩᱜ ᱠᱟᱱᱟ, ᱟᱵᱚ ᱡᱟᱦᱟᱸ ᱵᱚᱱ ᱵᱟᱦᱱᱟᱭᱮᱫᱟ, ᱚᱱᱟ ᱵᱚᱱ ᱦᱩᱭᱩᱜ ᱢᱟ᱾